ᱜᱟᱛᱮ ᱠᱚ, ᱱᱚᱰᱮ ᱱᱟᱦᱟᱜ ᱢᱤᱫᱴᱟᱝ ᱱᱩᱭ ᱠᱚᱲᱟᱭ ᱠᱷᱮᱲᱚ ᱛᱟᱞᱮ ᱞᱟᱹᱜᱤᱫ, ᱟᱨ ᱱᱚᱣᱟ ᱠᱷᱮᱲᱚ ᱨᱮᱭᱟᱜ ᱥᱤᱥᱴᱮᱢ ᱤᱧ ᱞᱟᱹᱭ ᱟᱯᱮ ᱠᱟᱱ ᱛᱟᱵᱚᱱᱟ᱾ ᱚᱱᱟ ᱰᱚᱵᱞᱟ ᱨᱮ ᱪᱷᱚᱴᱤ ᱜᱩᱞᱤ ᱢᱮᱱᱟᱜᱼᱟ, ᱚᱱᱟ ᱜᱩᱞᱤ ᱡᱩᱫᱤ ᱱᱚᱰᱮ ᱡᱟᱦᱟᱸ ᱨᱮᱢ ᱠᱷᱟᱹᱲᱟ, ᱛᱟᱨᱯᱚᱨᱮ ᱚᱱᱟ ᱥᱚᱝᱠᱷᱭᱟ ᱠᱚ ᱦᱤᱥᱟᱹᱵᱟᱠᱚ, ᱚᱱᱟ ᱥᱚᱝᱠᱷᱭᱟ ᱚᱸᱰᱮ ᱚᱠᱟᱨᱮ ᱛᱟᱦᱮᱸ ᱠᱚᱜᱼᱟ, ᱚᱱᱟ ᱯᱨᱟᱭᱤᱡᱽ ᱟᱢ ᱠᱚ ᱮᱢᱟᱢᱟ᱾ ᱛᱚ ᱱᱩᱭ ᱠᱚᱲᱟ ᱱᱟᱦᱟᱜ ᱱᱚᱰᱮ ᱠᱷᱮᱲᱚ ᱛᱟᱞᱮ ᱞᱟᱹᱜᱤᱫ ᱮ᱾ ᱛᱚ ᱫᱮᱞᱟ ᱵᱚᱱ᱾ ᱦᱮᱸ, ᱦᱮᱸ, ᱫᱮ ᱫᱚ, ᱫᱮ ᱫᱚ᱾ ᱥᱴᱟᱨᱴ ᱠᱮᱫ ᱛᱟᱞᱮᱭᱟ ᱱᱟᱦᱟᱜ᱾ ᱠᱚᱛᱚᱴᱟ ᱦᱚᱭᱮᱪᱷᱮ? ᱪᱷᱚᱴᱟ ᱱᱟ? ᱴᱷᱤᱠ ᱜᱮᱭᱟ, ᱪᱚᱞᱚ᱾ ये वाला थोड़ा ये करो, नीचे रख, नीचे रख, दिखाई नहीं दे रहा। चला गया ना? कहाँ पे गया? 4 नंबर ना? 6। 10, 10 तो क्या है? ये वाला अभी तक ये वाला है। हाँ। चलो, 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 चलो। किधर चला गया? 13, 14, वो वाला। चलो। वही पे। 18, तुम दो देखो। मैं एक लगाएगा, है? ᱱᱚᱰᱮ ᱠᱷᱚᱱᱮᱢ ᱜᱩᱲᱨᱟᱹᱣᱟ, ᱚᱠᱟᱨᱮ ᱵᱚᱞᱚᱱᱟ, ᱥᱚᱝᱠᱷᱭᱟ ᱠᱚ ᱦᱤᱥᱟᱹᱵ ᱛᱟᱢᱟ, ᱚᱸᱰᱮ ᱯᱮ ᱡᱟᱦᱟᱸ ᱯᱨᱟᱭᱤᱡᱽ ᱛᱟᱦᱮᱸ ᱠᱚᱜ, ᱚᱱᱟ ᱜᱮ ᱮᱢᱟᱢᱟ᱾ 6᱾ कितना हुआ? 28। 28 रो, 20, क्या है? ये अच्छा वाला है। ᱛᱚ ᱱᱚᱣᱟ ᱡᱤᱱᱤᱥ ᱞᱮ ᱫᱟᱲᱮᱭᱮᱱᱟ, 28 ᱦᱩᱭ ᱞᱮᱱ ᱛᱟᱞᱮᱭᱟ᱾ ᱚᱱᱟ ᱯᱨᱟᱭᱤᱡᱽ ᱦᱩᱭᱩᱜ ᱠᱟᱱᱟ ᱱᱚᱜᱼᱚᱭ ᱱᱚᱣᱟ, 28 ᱨᱮ ᱱᱚᱣᱟ ᱛᱟᱦᱮᱸ ᱠᱟᱱᱟ᱾ ᱛᱚ ᱱᱩᱭ ᱠᱚᱲᱟ ᱢᱤᱫᱴᱮᱱ ᱜᱩᱲᱨᱟᱹᱣ ᱞᱮᱭᱟ ᱟᱨ ᱱᱩᱭ ᱠᱚᱲᱟ ᱢᱤᱫᱴᱮᱱ ᱜᱩᱲᱨᱟᱹᱣ ᱞᱮᱭᱟ᱾ ᱟᱨ ᱦᱟᱱᱛᱮ ᱨᱮ ᱢᱮᱞᱟ ᱪᱟᱹᱞᱩ ᱟᱠᱟᱱᱟ, ᱧᱮᱞ ᱛᱟᱵᱚᱱ ᱯᱮ᱾